ᱟᱞᱮ ᱥᱚᱯᱚᱱ ᱥᱚᱨᱮᱱ ᱛᱟᱦᱮᱸ ᱞᱮᱱᱟᱭ ᱯᱤᱲ ᱵᱟᱵᱟ, ᱚᱱᱟ ᱥᱟᱶᱛᱮ ᱡᱮᱞᱟ ᱡᱚᱜᱚ ᱢᱚᱱᱳᱨᱚᱧᱡᱚᱱ ᱵᱟᱹᱵᱩ ᱛᱟᱦᱮᱸ ᱞᱮᱱᱟᱭ᱾ ᱛᱚ ᱩᱱᱠᱤᱱᱟᱜ ᱥᱚᱦᱚᱡᱳᱜᱤᱛᱟ ᱛᱮᱜᱮ ᱱᱚᱣᱟ ᱠᱟᱹᱢᱤ ᱫᱚᱞᱮ ᱥᱟᱵ ᱞᱮᱫᱟ᱾ ᱛᱚᱵᱮ ᱛᱟᱭᱚᱢ ᱫᱟᱨᱟᱢ ᱵᱟᱲᱟᱭᱮᱱᱟ ᱯᱩᱞᱤᱥ ᱯᱨᱚᱥᱟᱥᱚᱱᱟᱜ ᱫᱟᱨᱟᱭ ᱛᱮ ᱡᱮ ᱱᱚᱣᱟ ᱠᱟᱹᱢᱤ ᱫᱚ ᱵᱷᱩᱞ᱾ ᱱᱚᱜᱼᱚᱭ ᱡᱟᱦᱟᱸ ᱞᱮᱠᱟ ᱦᱟᱸᱜ ᱯᱟᱨᱜᱟᱱᱟ ᱵᱟᱵᱟ ᱱᱤᱛ ᱦᱟᱸᱜ ᱡᱮᱦᱮᱞ ᱨᱮ ᱢᱮᱱᱟᱭᱟ, ᱟᱫᱚ ᱛᱤᱥ ᱠᱚᱥᱮᱱᱮ ᱩᱰᱩᱝᱚᱜᱼᱟᱭ ᱟᱨ ᱪᱮᱫ ᱞᱮᱠᱟ ᱟᱹᱵᱤᱱ ᱴᱷᱮᱱ ᱠᱷᱚᱵᱚᱨ? ᱟᱞᱮᱭᱟᱜ ᱢᱮᱫ ᱥᱟᱢᱟᱝ ᱫᱚ ᱵᱟᱹᱞᱤᱧ ᱧᱮᱞ ᱟᱠᱟᱫᱟ, ᱴᱟᱠᱟ ᱯᱚᱭᱥᱟ ᱠᱚ ᱟᱹᱜᱩ ᱞᱮᱫᱟᱭ ᱥᱮ ᱮᱢ ᱠᱟᱜ ᱠᱚ, ᱱᱚᱣᱟ ᱫᱚ ᱵᱟᱹᱞᱤᱧ ᱞᱟᱹᱭ ᱫᱟᱲᱮᱭᱟᱜᱼᱟ ᱴᱟᱠᱟ ᱯᱚᱭᱥᱟ ᱠᱟᱛᱷᱟ ᱫᱚ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱥᱮᱴᱮᱨ ᱟᱠᱟᱱᱟ ᱡᱟᱦᱟᱸ ᱫᱚ ᱥᱚᱵᱚᱝ ᱢᱩᱞᱩᱠ ᱨᱮᱱᱟᱜ ᱛᱮᱢᱟᱛᱷᱟᱱᱤ ᱨᱮ, ᱡᱟᱦᱟᱸ ᱫᱚ ᱥᱚᱵᱚᱝ ᱢᱩᱞᱩᱠ ᱯᱟᱨᱜᱟᱱᱟ ᱵᱟᱵᱟ ᱛᱟᱠᱚ ᱚᱲᱟᱜ᱾ ᱟᱨ ᱱᱤᱛ ᱢᱮᱱᱟᱜ ᱵᱚᱱᱟ ᱯᱟᱨᱜᱟᱱᱟ ᱵᱟᱵᱟ ᱛᱟᱠᱚ ᱚᱲᱟᱜ ᱨᱮᱜᱮ ᱢᱮᱱᱟᱜ ᱵᱚᱱᱟ ᱦᱟᱸᱜ᱾ ᱡᱟᱦᱟᱸ ᱞᱮᱠᱟ ᱵᱚᱱ ᱵᱟᱲᱟᱭ ᱜᱮᱭᱟ, ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱢᱤᱴᱷᱩᱱ ᱢᱩᱨᱢᱩ ᱱᱤᱛ ᱫᱷᱟᱹᱵᱤᱡ ᱛᱮ ᱡᱮᱦᱮᱞ ᱨᱮᱜᱮ ᱢᱮᱱᱟᱭᱟ, ᱢᱮᱱᱠᱷᱟᱱ ᱱᱤᱛ ᱫᱷᱟᱹᱵᱤᱡ ᱛᱮ ᱵᱟᱝ ᱠᱚ ᱟᱲᱟᱜ ᱟᱠᱟᱫᱮᱭᱟ᱾ ᱢᱮᱱᱠᱷᱟᱱ ᱚᱱᱟ ᱞᱮᱠᱟ ᱛᱮᱜᱮ ᱛᱮᱦᱮᱧ ᱵᱚᱱ ᱥᱮᱴᱮᱨ ᱟᱠᱟᱱᱟ ᱟᱠᱚ ᱚᱲᱟᱜ ᱛᱮ ᱟᱨ ᱯᱟᱨᱜᱟᱱᱟ ᱟᱭᱳ ᱴᱷᱮᱱ ᱱᱚᱣᱟ ᱠᱚ ᱤᱫᱤ ᱠᱟᱛᱮᱫ ᱛᱩᱱᱠᱷᱤ ᱛᱚᱞᱟᱥ ᱵᱚᱱ ᱫᱚᱦᱚᱭᱟ ᱥᱮ ᱯᱟᱨᱜᱟᱱᱟ ᱟᱭᱳ ᱴᱷᱮᱱ ᱠᱩᱠᱞᱤ ᱛᱮᱭᱟᱜ ᱵᱚᱱ ᱫᱚᱦᱚᱭᱟ᱾ ᱡᱟᱦᱟᱸ ᱞᱮᱠᱟ ᱚᱲᱟᱜ ᱵᱚᱱ ᱧᱮᱞ ᱫᱟᱲᱮᱭᱟᱜ ᱠᱟᱱ ᱛᱟᱠᱚᱣᱟ ᱦᱟᱸᱜ, ᱱᱤᱛ ᱧᱩᱛ ᱟᱠᱟᱱᱟ ᱟᱨ ᱧᱩᱛ ᱵᱮᱲᱟ ᱨᱮᱜᱮ ᱵᱚᱱ ᱥᱮᱴᱮᱨ ᱟᱠᱟᱱᱟ, ᱚᱱᱟᱛᱮ ᱵᱮᱥ ᱞᱮᱠᱟ ᱦᱟᱸᱜ ᱵᱟᱝ ᱤᱧ ᱫᱮᱠᱷᱟᱣ ᱫᱟᱲᱮᱭᱟᱵᱚᱱ ᱠᱟᱱᱟ᱾ ᱢᱮᱱᱠᱷᱟᱱ ᱟᱭᱳ ᱱᱚᱰᱮ ᱢᱮᱱᱟᱭ ᱜᱮᱭᱟ᱾ ᱯᱟᱨᱜᱟᱱᱟ ᱟᱭᱳ, ᱡᱚᱦᱟᱨ᱾ ᱦᱮᱸ, ᱡᱚᱦᱟᱨ ᱜᱮ᱾ ᱟᱫᱚ ᱱᱟᱥᱮ ᱫᱷᱟᱨᱟ ᱟᱹᱵᱤᱱᱟᱜ ᱩᱯᱨᱩᱢ ᱵᱤᱱ ᱮᱢ ᱞᱮᱠᱷᱟᱱ ᱟᱹᱰᱤ ᱱᱟᱯᱟᱭᱚᱜᱼᱟ᱾ ᱟᱹᱞᱤᱧ ᱫᱚ ᱥᱚᱨᱢᱤᱞᱟ ᱢᱟᱱᱰᱤ ᱢᱩᱨᱢᱩ, ᱥᱚᱵᱚᱝ ᱢᱩᱞᱩᱠ, ᱢᱩᱞᱩᱠ ᱯᱟᱨᱜᱟᱱᱟ ᱵᱟᱵᱟᱭ ᱮᱨᱟ ᱠᱟᱱᱟᱞᱤᱧ, ᱢᱤᱴᱷᱩᱱ ᱢᱩᱨᱢᱩ᱾ ᱟᱪᱪᱷᱟ᱾ ᱟᱫᱚ ᱦᱚᱸᱜᱼᱚᱭ ᱡᱟᱦᱟᱸ ᱞᱮᱠᱟ ᱦᱟᱸᱜ ᱯᱟᱨᱜᱟᱱᱟ ᱵᱟᱵᱟ ᱱᱤᱛ ᱦᱟᱸᱜ ᱡᱮᱦᱮᱞ ᱨᱮ ᱢᱮᱱᱟᱭᱟ, ᱟᱫᱚ ᱛᱤᱥ ᱠᱚᱥᱮᱱᱮ ᱩᱰᱩᱝᱚᱜᱼᱟᱭ ᱟᱨ ᱪᱮᱫ ᱞᱮᱠᱟ ᱟᱹᱵᱤᱱ ᱴᱷᱮᱱ ᱠᱷᱚᱵᱚᱨ ᱠᱚ ᱪᱮᱫ ᱞᱮᱠᱟ ᱢᱮᱱᱟᱜᱼᱟ? ᱛᱤᱥ ᱠᱚᱥᱮᱱ ᱚᱰᱚᱝᱚᱜᱼᱟᱭ ᱵᱚᱞᱛᱮ, ᱳᱥᱤ ᱥᱟᱦᱮᱵᱽ ᱞᱟᱹᱭᱟᱫ ᱞᱮᱭᱟᱭ ᱡᱮ 14 ᱛᱟᱹᱨᱤᱠᱷ ᱱᱚᱝᱠᱟ ᱡᱟᱢᱤᱱ ᱦᱩᱭ ᱫᱟᱲᱮᱭᱟᱜᱼᱟ᱾ ᱴᱷᱤᱠ ᱜᱮᱭᱟ, ᱛᱚ ᱟᱞᱮ ᱫᱚ ᱵᱟᱞᱮ ᱵᱟᱲᱟᱭᱟ, ᱟᱡ ᱜᱮ ᱡᱟᱦᱟᱸ ᱠᱷᱚᱵᱚᱨᱮ ᱮᱢᱟᱫ ᱞᱮᱭᱟ ᱡᱮ 14 ᱛᱟᱹᱨᱤᱠᱷ ᱡᱟᱢᱤᱱ ᱦᱩᱭ ᱫᱟᱲᱮᱭᱟᱜᱼᱟ᱾ ᱡᱟᱦᱟᱸ ᱞᱮᱠᱟ ᱠᱷᱚᱵᱚᱨ ᱦᱟᱸᱜ ᱛᱮ ᱵᱟᱲᱟᱭᱚᱜ ᱠᱟᱱᱟ ᱡᱮ ᱛᱚᱞᱟᱴ ᱯᱟᱨᱜᱟᱱᱟ ᱵᱟᱵᱟ ᱜᱮ ᱪᱮᱛᱟ ᱦᱟᱸᱜ ᱥᱮ ᱢᱤᱴᱷᱩᱱ ᱵᱟᱹᱵᱩ ᱫᱚᱭ ᱥᱟᱵ ᱦᱚᱪᱚ ᱠᱟᱫᱮᱭᱟ, ᱦᱚᱸ ᱱᱚᱝᱠᱟᱱᱟᱜ ᱠᱟᱛᱷᱟ ᱵᱟᱲᱟᱭᱚᱜ ᱠᱟᱱᱟ᱾ ᱟᱫᱚ ᱱᱚᱣᱟ ᱤᱫᱤ ᱠᱟᱛᱮᱫ ᱪᱮᱫ? ᱚᱱᱟ ᱠᱚᱫᱚ ᱞᱟᱦᱟ ᱞᱤᱧ ᱟᱸᱡᱚᱢ ᱞᱮᱫᱟ ᱡᱮ ᱱᱚᱝᱠᱟ ᱩᱱᱤᱜᱮ ᱥᱟᱵ ᱦᱚᱪᱚ ᱠᱟᱫᱮᱭᱟ, ᱛᱚ ᱚᱱᱟ ᱫᱚ ᱵᱷᱩᱞ ᱛᱟᱦᱮᱸ ᱠᱟᱱᱟ᱾ ᱮᱢᱱᱤ ᱡᱟᱥᱴ ᱵᱩᱡᱷᱟᱹᱣ ᱞᱮᱫᱮᱭᱟᱭ ᱡᱮ ᱱᱚᱝᱠᱟ ᱠᱟᱹᱢᱤ ᱞᱮᱠᱷᱟᱱ ᱪᱮᱫ ᱦᱩᱭᱩᱜᱼᱟ᱾ ᱟᱨ ᱩᱱᱤ ᱛᱟᱭᱚᱢ ᱛᱮ ᱵᱷᱟᱵᱟᱣ ᱠᱮᱫᱟ 38 ᱡᱚᱱᱟᱜ ᱠᱟᱛᱷᱟ ᱩᱭᱦᱟᱹᱨ ᱠᱟᱛᱮ ᱡᱮ ᱱᱚᱣᱟ ᱠᱟᱹᱢᱤ ᱞᱮᱠᱷᱟᱱ ᱫᱚ ᱴᱷᱤᱠ ᱜᱮ ᱦᱩᱭᱩᱜᱼᱟ᱾ ᱟᱪᱪᱷᱟ, ᱟᱫᱚ ᱦᱚᱸᱜᱼᱚᱭ ᱦᱟᱸᱜ ᱡᱟᱦᱟᱸ ᱞᱮᱠᱟ 11 ᱛᱟᱹᱨᱤᱠᱷ, ᱢᱟᱱᱮ 11/11/2023 ᱛᱟᱹᱨᱤᱠᱷ ᱢᱤᱫᱴᱟᱝ ᱨᱟᱸᱜᱟᱣᱱᱟ ᱡᱚᱢᱟᱞᱟᱭ ᱢᱤᱪᱷᱤᱞ ᱠᱚ ᱥᱟᱯᱲᱟᱣ ᱞᱮᱫᱟ᱾ ᱟᱫᱚ ᱱᱚᱣᱟ ᱢᱤᱪᱷᱤᱞ ᱫᱚ ᱦᱟᱸᱜ ᱟᱹᱵᱤᱱ ᱦᱚᱸ ᱡᱟᱦᱟᱸ ᱞᱮᱠᱟ ᱵᱤᱱ ᱨᱟᱜ ᱦᱚᱢᱚᱨ ᱠᱟᱛᱮ ᱵᱤᱱ ᱞᱟᱹᱭ ᱠᱮᱫᱟ ᱚᱱᱟ ᱫᱩᱠ ᱢᱩᱦᱤᱢ ᱨᱮ ᱡᱮ ᱜᱚᱲᱚᱣᱟ ᱞᱮᱯᱮ, ᱮᱱᱠᱷᱟᱱ ᱚᱠᱚᱭᱟᱜ ᱟᱸᱫᱮ ᱛᱮ ᱚᱠᱚᱭ ᱠᱚᱠᱚ ᱥᱟᱯᱲᱟᱣ ᱞᱮᱫᱟ, ᱪᱮᱫ ᱞᱮᱠᱟ ᱵᱮᱯᱟᱨ ᱛᱟᱦᱮᱸ ᱠᱟᱱᱟ? ᱱᱚᱣᱟ ᱫᱚ ᱡᱷᱚᱛᱚ ᱜᱮᱯᱮ ᱵᱟᱲᱟᱭᱟ ᱡᱮ 11/10 ᱨᱮᱱᱟᱜ ᱜᱷᱚᱴᱚᱱᱟ᱾ ᱛᱟᱨᱯᱚᱨᱮ ᱦᱩᱭᱩᱜ ᱠᱟᱱᱟ ᱡᱮ 11 ᱛᱟᱹᱨᱤᱠᱷ, 11/11 ᱨᱮ ᱡᱟᱦᱟᱸ ᱠᱟᱹᱢᱤ ᱦᱚᱨᱟ ᱞᱮ ᱥᱟᱵ ᱞᱮᱫᱟ ᱟᱞᱮᱭᱟᱜ ᱯᱚᱨᱤᱵᱟᱨ ᱠᱷᱚᱱᱟᱜ ᱜᱮ, ᱚᱱᱟ ᱥᱟᱶᱛᱮ ᱟᱞᱮ 1 ᱱᱚᱢᱵᱚᱨ ᱯᱤᱲ ᱵᱟᱵᱟ ᱞᱮ ᱞᱟᱹᱭᱟᱫᱮ ᱛᱟᱦᱮᱸᱫ ᱡᱮ ᱜᱚᱲᱚ ᱥᱚᱯᱚᱦᱚᱫ ᱮᱢ ᱞᱟᱹᱜᱤᱫ᱾ ᱟᱵᱟᱨ ᱚᱱᱟ ᱥᱟᱶᱛᱮ ᱩᱱᱤ ᱟᱞᱮ ᱥᱚᱯᱚᱱ ᱥᱚᱨᱮᱱ ᱛᱟᱦᱮᱸ ᱞᱮᱱᱟᱭ ᱯᱤᱲ ᱵᱟᱵᱟ, ᱚᱱᱟ ᱥᱟᱶᱛᱮ ᱡᱮᱞᱟ ᱡᱚᱜᱚ ᱢᱚᱱᱳᱨᱚᱧᱡᱚᱱ ᱵᱟᱹᱵᱩ ᱛᱟᱦᱮᱸ ᱞᱮᱱᱟᱭ᱾ ᱛᱚ ᱩᱱᱠᱤᱱᱟᱜ ᱥᱚᱦᱚᱡᱳᱜᱤᱛᱟ ᱛᱮᱜᱮ ᱱᱚᱣᱟ ᱠᱟᱹᱢᱤ ᱫᱚᱞᱮ ᱥᱟᱵ ᱞᱮᱫᱟ᱾ ᱛᱚᱵᱮ ᱛᱟᱭᱚᱢ ᱫᱟᱨᱟᱢ ᱵᱟᱲᱟᱭᱮᱱᱟ ᱯᱩᱞᱤᱥ ᱯᱨᱚᱥᱟᱥᱚᱱᱟᱜ ᱫᱟᱨᱟᱭ ᱛᱮ ᱡᱮ ᱱᱚᱣᱟ ᱠᱟᱹᱢᱤ ᱫᱚ ᱵᱷᱩᱞ ᱛᱟᱦᱮᱸ ᱞᱮᱱ ᱛᱟᱞᱮᱭᱟ᱾ ᱛᱚ ᱚᱱᱟ ᱠᱷᱟᱹᱛᱤᱨ ᱯᱩᱞᱤᱥ ᱯᱨᱚᱥᱟᱥᱚᱱ ᱴᱷᱮᱱ ᱩᱱᱠᱩ ᱦᱮᱨᱮᱥᱴ ᱠᱷᱟᱹᱛᱤᱨ ᱩᱱᱠᱩ ᱠᱷᱩᱵ ᱜᱮᱞᱮ ᱡᱟᱞᱟᱣ ᱠᱮᱫ ᱠᱚᱣᱟ᱾ ᱚᱱᱟ ᱠᱷᱟᱹᱛᱤᱨ ᱩᱱᱠᱩ ᱴᱷᱮᱱ ᱠᱷᱚᱱᱟᱜ ᱦᱚᱸ ᱩᱱᱠᱩ ᱦᱚᱸ ᱚᱱᱟ ᱴᱷᱤᱠ ᱵᱟᱝ ᱦᱩᱭ ᱠᱟᱱ ᱛᱟᱞᱮᱭᱟ ᱡᱮ ᱚᱱᱟ ᱦᱚᱸ ᱵᱷᱩᱞ ᱛᱟᱦᱮᱸ ᱠᱟᱱ ᱛᱟᱞᱮᱭᱟ ᱚᱱᱟ ᱠᱟᱹᱢᱤ ᱦᱚᱨᱟ ᱫᱚ᱾ ᱛᱚ ᱛᱟᱭᱚᱢ ᱛᱮᱞᱮ ᱵᱟᱲᱟᱭ ᱠᱮᱜᱼᱟ ᱡᱮ ᱚᱱᱟ ᱠᱚᱫᱚ ᱮᱠᱟᱞ ᱜᱮ ᱵᱷᱩᱞ ᱛᱟᱦᱮᱸ ᱞᱮᱱ ᱛᱟᱞᱮᱭᱟ᱾ ᱟᱫᱚ ᱦᱟᱸᱜ ᱚᱱᱟ ᱡᱟᱦᱟᱸ ᱨᱟᱜ ᱦᱚᱢᱚᱨ ᱟᱛᱮᱫ ᱫᱤᱥᱚᱢ ᱦᱚᱲ ᱴᱷᱮᱱ ᱯᱮ ᱞᱟᱹᱭᱮᱫ ᱛᱟᱦᱮᱱ, ᱚᱱᱟ ᱫᱚ ᱪᱮᱫ ᱡᱟᱦᱟᱸᱭ ᱠᱚ ᱞᱟᱹᱭ ᱦᱚᱪᱚᱭᱮᱫ ᱯᱮ ᱛᱟᱦᱮᱱ ᱥᱮ ᱪᱮᱫ ᱞᱮᱠᱟ? ᱡᱟᱦᱟᱸᱭ ᱫᱚ ᱵᱟᱠᱚ ᱞᱟᱹᱭ ᱦᱚᱪᱚ ᱠᱟᱜ ᱞᱮᱭᱟ, ᱡᱮ ᱟᱞᱮ ᱜᱮᱞᱮ ᱵᱷᱟᱵᱟᱣ ᱞᱮᱜᱼᱟ ᱡᱮ ᱱᱚᱝᱠᱟ ᱠᱟᱛᱮᱫ ᱡᱩᱫᱤ ᱨᱟᱲᱟ ᱫᱩᱜ ᱟᱹᱜᱩ ᱫᱟᱲᱮᱭᱟᱭᱟᱞᱮ, ᱚᱱᱟ ᱠᱷᱟᱹᱛᱤᱨ ᱜᱮ ᱟᱞᱮ ᱡᱮ ᱱᱚᱣᱟ ᱵᱮᱠᱛᱤᱜᱚᱛᱚ ᱞᱮ ᱠᱚᱨᱟᱣ ᱞᱮᱫᱟ᱾ ᱚᱱᱟ ᱥᱟᱶᱛᱮ ᱩᱱᱠᱤᱱ ᱥᱚᱦᱚᱡᱳᱜᱤᱛᱟ ᱮᱢ ᱠᱤᱱ ᱛᱟᱦᱮᱸ ᱞᱮᱱᱟ ᱠᱤᱱ᱾ ᱟᱪᱪᱷᱟ, ᱮᱠᱟᱞ᱾ ᱟᱫᱚ ᱦᱚᱸᱜᱼᱚᱭ ᱡᱟᱦᱟᱸ ᱞᱮᱠᱟ ᱦᱟᱸᱜ 11 ᱛᱟᱹᱨᱤᱠᱷ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱥᱮ ᱢᱤᱫᱴᱟᱝ ᱱᱚᱝᱠᱟᱱᱟᱜ ᱯᱮ ᱥᱟᱯᱲᱟᱣ ᱞᱮᱫᱟ, ᱟᱫᱚ ᱪᱮᱫ ᱯᱮ ᱩᱭᱦᱟᱹᱨ ᱮᱫᱟ ᱡᱩᱫᱤ ᱚᱱᱟᱴᱟᱜ ᱦᱩᱭ ᱠᱚᱜᱼᱟ, ᱛᱟᱦᱚᱞᱮ ᱪᱮᱫ ᱢᱤᱴᱷᱩᱱ ᱵᱟᱹᱵᱩ ᱡᱮᱦᱮᱞ ᱠᱷᱚᱱᱟᱜ ᱩᱰᱩᱝ ᱠᱚᱜᱼᱟᱭ? ᱱᱤᱛᱚᱜ ᱡᱟ ᱵᱟᱲᱟᱭ ᱧᱟᱢᱚᱜ ᱠᱟᱱᱟ ᱡᱮ ᱚᱱᱟ ᱦᱩᱭ ᱞᱮᱱᱠᱷᱟᱱ ᱫᱚ ᱡᱮᱦᱮᱞ ᱠᱷᱚᱱ ᱫᱚ ᱵᱟᱭ ᱚᱰᱚᱝ ᱫᱟᱲᱮ ᱠᱚᱜᱼᱟᱭ᱾ ᱮᱠᱟᱞ᱾ ᱟᱫᱚ ᱦᱟᱸᱜ ᱱᱚᱜᱼᱚᱭ ᱱᱚᱝᱠᱟ ᱡᱟᱦᱟᱸ ᱞᱮᱠᱟ ᱱᱤᱛ ᱛᱚᱞᱟᱴ ᱯᱟᱨᱜᱟᱱᱟ ᱵᱟᱵᱟ ᱠᱚ ᱞᱟᱹᱭ ᱠᱟᱱᱟ ᱵᱟᱭ ᱜᱚᱲᱚᱣᱟᱯᱮ ᱠᱟᱱᱟᱭ, ᱟᱫᱚ ᱪᱮᱫ ᱜᱚᱲᱚᱣᱟᱯᱮ ᱠᱟᱱᱟᱭ ᱥᱮ ᱵᱟᱭ ᱜᱚᱲᱚᱣᱟᱯᱮ ᱠᱟᱱᱟᱭ, ᱥᱮ ᱚᱠᱚᱭ ᱠᱚᱠᱚ ᱜᱚᱲᱚᱣᱟᱯᱮ ᱠᱟᱱᱟ? ᱵᱟᱝᱟ, ᱱᱤᱛᱚᱜ ᱫᱚ ᱛᱚᱞᱟᱴ ᱯᱟᱨᱜᱟᱱᱟ ᱵᱟᱵᱟ ᱜᱮ ᱥᱟᱶᱛᱮ ᱢᱮᱱᱟᱭᱟ, ᱡᱮ 14 ᱛᱟᱹᱨᱤᱠᱷ ᱫᱷᱟᱹᱨᱤᱡ ᱟᱡ ᱦᱚᱸ ᱠᱟᱛᱷᱟ ᱮᱢ ᱠᱟᱫᱟᱭ ᱡᱮ 14 ᱛᱟᱹᱨᱤᱠᱷ ᱦᱩᱭ ᱫᱟᱲᱮᱭᱟᱜᱼᱟ ᱡᱟᱢᱤᱱ, ᱱᱚᱜᱼᱚ ᱱᱚᱝᱠᱟ ᱟᱨ ᱪᱮᱫ᱾ ᱮᱠᱟᱞ᱾ ᱛᱚ ᱱᱤᱛᱚᱜ ᱜᱮ ᱩᱱᱤ ᱫᱚ ᱟᱞᱮ ᱥᱟᱶ ᱜᱮ ᱢᱮᱱᱟᱭᱟ᱾ ᱟᱫᱚ ᱦᱚᱸᱜᱼᱚᱭ ᱱᱚᱣᱟ ᱠᱚᱨᱮᱱᱟᱜ ᱡᱟᱦᱟᱸ ᱴᱟᱠᱟ ᱯᱩᱭᱥᱟᱹ ᱠᱚ ᱠᱷᱚᱨᱚᱪᱚᱜ ᱠᱟᱱᱟ ᱠᱮᱥ ᱠᱚᱨᱮᱱᱟᱜ, ᱱᱚᱣᱟ ᱠᱚᱫᱚ ᱚᱠᱚᱭ ᱠᱚ ᱪᱟᱹᱞᱩᱭᱮᱫᱟᱭ? ᱚᱱᱟ ᱠᱟᱛᱷᱟ ᱫᱚ ᱟᱹᱞᱤᱧ ᱫᱚ ᱱᱤᱛᱚᱜ ᱫᱚ ᱵᱟᱹᱞᱤᱧ ᱞᱟᱹᱭ ᱫᱟᱲᱮᱭᱟᱜᱼᱟ ᱡᱮ ᱚᱠᱚᱭ ᱠᱚ ᱪᱟᱹᱞᱩᱭᱮᱫᱼᱟ᱾ ᱮᱠᱟᱞ, ᱮᱠᱟᱞ᱾ ᱟᱫᱚ ᱦᱚᱸᱜᱼᱚᱭ ᱦᱟᱸᱜ ᱠᱤᱪᱷᱩ ᱫᱤᱱ ᱞᱟᱦᱟᱨᱮ ᱢᱤᱫᱴᱟᱝ ᱵᱷᱤᱰᱤᱭᱳᱢ ᱩᱰᱩᱝ ᱠᱮᱫᱟ, ᱡᱟᱦᱟᱸ ᱫᱚᱢ ᱞᱟᱹᱭᱫᱟ ᱡᱮ ᱞᱟᱦᱟ ᱡᱟᱦᱟᱸᱢ ᱞᱟᱹᱭ ᱞᱮᱫᱟ ᱡᱮ ᱚᱱᱟ ᱫᱚ ᱵᱷᱩᱞ ᱦᱩᱭ ᱟᱠᱟᱱ ᱛᱟᱢᱟ᱾ ᱢᱤᱫ ᱵᱟᱨ ᱫᱤᱱ ᱞᱟᱦᱟ ᱨᱮᱜᱮ ᱢᱤᱫᱴᱮᱱ ᱵᱷᱤᱰᱤᱭᱳ ᱞᱮ ᱧᱮᱞ ᱠᱮᱫᱟ᱾ ᱟᱫᱚ ᱚᱱᱮ ᱡᱮᱢ ᱞᱟᱹᱭᱫᱟ ᱵᱷᱩᱞ ᱦᱩᱭ ᱟᱠᱟᱱ ᱛᱟᱢᱟ, ᱚᱱᱟ ᱫᱚ ᱪᱮᱫ ᱡᱟᱦᱟᱸᱭ ᱠᱚ ᱞᱟᱹᱭ ᱦᱚᱪᱚᱭᱮᱫ ᱢᱮᱭᱟ ᱥᱮ ᱟᱢ ᱛᱮᱜᱮᱢ ᱞᱟᱹᱭᱫᱟ ᱡᱮ ᱵᱷᱩᱞ ᱦᱩᱭ ᱟᱠᱟᱱ ᱛᱟᱢᱟ? ᱚᱱᱟ ᱫᱚ ᱚᱱᱮᱧ ᱞᱟᱹᱭ ᱟᱠᱟᱫᱼᱟ, ᱯᱩᱞᱤᱥ ᱯᱨᱚᱥᱟᱥᱚᱱ ᱫᱟᱨᱟᱭ ᱛᱮᱜᱮ ᱞᱮ ᱵᱟᱲᱟᱭ ᱧᱟᱢ ᱟᱠᱟᱫᱼᱟ ᱡᱮ ᱚᱱᱟ ᱫᱚ ᱵᱷᱩᱞ ᱦᱩᱭ ᱟᱠᱟᱱ ᱛᱟᱞᱮᱭᱟ᱾ ᱚᱱᱟ ᱠᱟᱹᱢᱤ ᱦᱚᱨᱟ ᱥᱟᱵ ᱫᱚ ᱮᱠᱟᱞ ᱜᱮ ᱵᱷᱩᱞ ᱦᱩᱭ ᱟᱠᱟᱱ ᱛᱟᱞᱮᱭᱟ᱾ ᱟᱫᱚ ᱦᱚᱸᱜᱼᱚᱭ ᱱᱚᱝᱠᱟ ᱡᱟᱦᱟᱸ ᱞᱮᱠᱟ ᱱᱤᱛᱚᱜ ᱜᱮᱢ ᱞᱟᱹᱭ ᱠᱮᱫᱟ ᱡᱮ ᱡᱮᱞᱟ ᱡᱚᱜᱚ ᱯᱟᱨᱜᱟᱱᱟ ᱵᱟᱵᱟ ᱢᱚᱱᱳᱨᱚᱧᱡᱚᱱ ᱢᱩᱨᱢᱩ ᱚᱲᱟᱜ ᱛᱮ ᱦᱮᱡ ᱞᱮᱱᱟᱭ᱾ ᱟᱫᱚ ᱟᱭᱢᱟ ᱜᱟᱱ ᱠᱷᱚᱵᱚᱨ ᱠᱚᱛᱮ, ᱥᱳᱥᱟᱞ ᱢᱤᱰᱤᱭᱟ ᱠᱚᱛᱮ ᱯᱟᱥᱱᱟᱜ ᱠᱟᱱᱟ ᱡᱮ ᱩᱱᱤ ᱴᱟᱠᱟ ᱯᱩᱭᱥᱟᱹ ᱠᱚᱭ ᱟᱹᱜᱩ ᱞᱮᱫᱟᱭ ᱥᱮ ᱪᱮᱫ ᱞᱮᱠᱟ ᱦᱚᱲ ᱠᱚ ᱮᱢᱟᱫ ᱠᱚ ᱛᱟᱦᱮᱸᱫ, ᱱᱚᱣᱟ ᱤᱫᱤ ᱠᱟᱛᱮ ᱛᱤᱱᱟᱹᱜ ᱴᱟ ᱯᱮ ᱵᱟᱲᱟᱭᱟ? ᱛᱚ ᱟᱞᱮᱭᱟᱜ ᱢᱮᱫ ᱥᱟᱢᱟᱝ ᱫᱚ ᱵᱟᱹᱞᱤᱧ ᱧᱮᱞ ᱟᱠᱟᱫᱟ, ᱴᱟᱠᱟ ᱯᱚᱭᱥᱟ ᱠᱚ ᱟᱹᱜᱩ ᱞᱮᱫᱟᱭ ᱥᱮ ᱮᱢ ᱠᱟᱜ ᱠᱚ, ᱱᱚᱣᱟ ᱫᱚ ᱵᱟᱹᱞᱤᱧ ᱞᱟᱹᱭ ᱫᱟᱲᱮᱭᱟᱜᱼᱟ ᱴᱟᱠᱟ ᱯᱚᱭᱥᱟ ᱠᱟᱛᱷᱟ ᱫᱚ᱾ ᱚᱱᱟ ᱥᱟᱶᱛᱮ ᱡᱟᱦᱟᱸ ᱞᱮᱠᱟ ᱦᱟᱸᱜ ᱡᱮᱞᱟ ᱡᱚᱜᱚ ᱯᱟᱨᱜᱟᱱᱟ ᱵᱟᱵᱟ ᱢᱚᱱᱳᱨᱚᱧᱡᱚᱱ ᱢᱩᱨᱢᱩ ᱱᱚᱰᱮ ᱥᱮᱴᱮᱨ ᱞᱮᱱ ᱛᱟᱦᱮᱸᱱᱮ, ᱮᱱᱠᱷᱟᱱ ᱩᱱᱤ ᱪᱮᱫ ᱪᱮᱫ ᱠᱟᱛᱷᱟ ᱠᱚᱭ ᱢᱮᱛᱟᱜ ᱯᱮᱭᱟ ᱥᱮ ᱪᱮᱫ ᱪᱮᱫ ᱟᱥᱥᱟᱥ ᱠᱚᱭ ᱮᱢᱟᱜ ᱯᱮᱭᱟ? ᱪᱮᱫ ᱪᱮᱫ? ᱟᱞᱮ ᱯᱷᱮᱢᱮᱞᱤ ᱥᱟᱶ ᱫᱚ ᱚᱠᱚᱭ ᱥᱟᱞᱟᱜ ᱦᱚᱸ ᱵᱟᱭ ᱨᱚᱯᱚᱲ ᱟᱠᱟᱱᱟ, ᱟᱨ ᱛᱤᱨᱮ ᱥᱮᱴᱮᱨ ᱟᱠᱟᱱᱟ ᱚᱱᱟ ᱠᱟᱛᱷᱟ ᱦᱚᱸ ᱵᱟᱹᱞᱤᱧ ᱞᱟᱹᱭ ᱫᱟᱲᱮᱭᱟᱜᱼᱟ᱾ ᱛᱚ ᱤᱱᱟᱹ ᱚᱠᱛᱚ ᱨᱮᱜᱮ ᱯᱩᱞᱤᱥ ᱦᱚᱸ ᱫᱚᱢᱮ ᱠᱚ ᱦᱮᱡ ᱮᱱ ᱠᱷᱟᱱ ᱡᱮᱡᱟᱨ ᱮᱱᱟ ᱠᱚ᱾ ᱟᱫᱚ ᱚᱱᱟ ᱛᱟᱭᱚᱢ ᱛᱮᱞᱤᱧ ᱟᱸᱡᱚᱢ ᱠᱮᱜᱼᱟ ᱡᱮ ᱥᱚᱯᱚᱱ ᱥᱚᱨᱮᱱ ᱥᱟᱶᱛᱮ ᱩᱱᱤ ᱛᱟᱦᱮᱸ ᱞᱮᱱᱟᱭ, ᱩᱱᱤ ᱥᱚᱦᱚᱡᱳᱜᱤᱛᱟ ᱮᱢ ᱞᱮᱫ ᱛᱟᱦᱮᱸᱫ᱾ ᱟᱨ ᱩᱱᱤ ᱥᱟᱞᱟᱜ ᱫᱚ ᱟᱞᱮᱭᱟᱜ ᱫᱚ ᱠᱳᱱᱳ ᱨᱚᱯᱚᱲ ᱜᱮ ᱵᱟᱝ ᱦᱩᱭ ᱟᱠᱟᱱ ᱛᱟᱞᱮᱭᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ, ᱚᱱᱟ ᱥᱟᱶᱛᱮ ᱡᱟᱦᱟᱸ ᱠᱚᱠᱚ ᱜᱚᱲᱚ ᱟᱯᱮ ᱠᱟᱱᱟ, ᱪᱮᱫ ᱢᱮᱥᱮᱡᱽ ᱵᱤᱱ ᱮᱢᱟ ᱠᱚᱣᱟ? ᱢᱮᱥᱮᱡᱽ ᱫᱚ ᱱᱚᱣᱟ ᱜᱮᱞᱤᱧ ᱮᱢᱟ ᱠᱚᱣᱟ ᱡᱮ ᱟᱨᱚ ᱡᱟᱦᱟᱸ ᱛᱤᱥ ᱡᱟᱦᱟᱱ ᱠᱟᱹᱢᱤ ᱦᱚᱨᱟ ᱥᱟᱵ ᱞᱟᱦᱟᱨᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱪᱮᱛᱟᱱ ᱢᱚᱦᱚᱞ ᱨᱮ ᱢᱮᱱᱟᱜ ᱠᱚᱣᱟ, ᱩᱱᱠᱩ ᱵᱟᱲᱟᱭ ᱠᱟᱛᱮ ᱜᱮ ᱡᱟᱦᱟᱱ ᱠᱟᱹᱢᱤ ᱫᱚᱞᱮ ᱥᱟᱵᱟ᱾ ᱟᱨ ᱱᱚᱝᱠᱟᱱ ᱵᱷᱩᱞ ᱠᱟᱹᱢᱤ ᱫᱚ ᱛᱤᱥ ᱨᱮᱦᱚᱸ ᱵᱟᱞᱮ ᱠᱟᱹᱢᱤᱭᱟ᱾ ᱟᱭᱢᱟ ᱥᱟᱨᱦᱟᱣ᱾ ᱮᱱᱠᱷᱟᱱ ᱥᱟᱱᱟᱢ ᱠᱚᱵᱚᱱ ᱟᱸᱡᱚᱢ ᱠᱮᱫᱟ ᱯᱟᱨᱜᱟᱱᱟ ᱟᱭᱳ ᱪᱮᱫ ᱪᱮᱫ ᱠᱟᱛᱷᱟ ᱠᱚᱭ ᱢᱮᱱ ᱦᱚᱪᱚ ᱠᱮᱫᱟ, ᱚᱱᱟ ᱥᱟᱶᱛᱮ ᱢᱤᱴᱷᱩᱱ ᱵᱟᱹᱵᱩ ᱡᱟᱦᱟᱸ ᱞᱮᱠᱟ ᱢᱤᱫᱴᱟᱝ ᱡᱟᱢᱤᱱ ᱨᱮᱱᱟᱜ ᱟᱥᱥᱟᱥ ᱦᱚᱸᱠᱚ ᱮᱢ ᱟᱠᱟᱫ ᱠᱚᱣᱟ᱾ ᱮᱱᱠᱷᱟᱱ ᱵᱚᱱ ᱧᱮᱞ ᱞᱮᱜᱮ ᱛᱤᱥ ᱠᱚᱛᱮ ᱢᱤᱴᱷᱩᱱ ᱵᱟᱹᱵᱩ ᱡᱟᱢᱤᱱᱚᱜ ᱠᱟᱱᱟᱭ, ᱟᱨ ᱞᱚᱜᱚᱱ ᱜᱮ ᱡᱩᱫᱤ ᱡᱟᱢᱤᱱᱚᱜ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱡᱟᱹᱥᱛᱤ ᱠᱷᱚᱱ ᱡᱟᱹᱥᱛᱤ ᱯᱟᱥᱱᱟᱣ ᱛᱟᱵᱚᱱ ᱯᱮ, ᱡᱟᱦᱟᱸᱛᱮ ᱫᱤᱥᱚᱢ ᱦᱚᱲ ᱠᱚ ᱵᱟᱲᱟᱭ ᱫᱟᱲᱮᱭᱟᱜ ᱵᱚᱱᱟ ᱡᱮ ᱟᱵᱚ ᱠᱚᱣᱟᱜ ᱫᱩᱠ ᱦᱟᱨᱠᱮᱛ ᱟᱱᱟᱴ ᱨᱮᱱᱟᱜ ᱠᱟᱛᱷᱟ ᱠᱚ ᱥᱟᱢᱟᱝ ᱫᱟᱯᱨᱟᱢ ᱨᱮ ᱥᱮᱴᱮᱨᱚᱜ ᱢᱟ᱾ ᱡᱚᱦᱟᱨ᱾